ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱫᱤᱱᱮᱥ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱛᱮᱦᱮᱧ ᱟᱨᱦᱚᱸ ᱢᱤᱫᱴᱮᱱ ᱵᱷᱤᱰᱤᱭᱳ ᱟᱯᱮ ᱴᱷᱮᱱᱤᱧ ᱟᱹᱜᱩ ᱥᱚᱫᱚᱨ ᱟᱠᱟᱫᱟ ᱟᱨ ᱚᱱᱟ ᱵᱷᱤᱰᱤᱭᱳ ᱫᱚ ᱠᱟᱱᱟ ᱱᱚᱢᱵᱚᱨ ᱥᱴᱟᱢᱯ᱾ ᱛᱚ ᱱᱚᱢᱵᱚᱨ ᱥᱴᱟᱢᱯ ᱪᱮᱫ ᱠᱟᱱᱟ? ᱛᱚ ᱫᱮᱞᱟ ᱱᱚᱢᱵᱚᱨ ᱥᱴᱟᱢᱯ ᱵᱚᱱ ᱧᱮᱞ ᱞᱮᱜᱮ, ᱱᱚᱢᱵᱚᱨ ᱥᱴᱟᱢᱯ ᱪᱮᱫ ᱞᱮᱠᱟᱱᱟᱜ ᱠᱟᱱᱟ᱾ ᱛᱚ ᱪᱮᱫ ᱞᱮᱠᱟ ᱡᱮᱢᱚᱱ ᱵᱤᱞ ᱵᱩᱠ ᱨᱮ ᱥᱮ ᱪᱟᱸᱫᱟ ᱨᱚᱥᱤᱫ ᱨᱮ ᱥᱮ ᱚᱱᱠᱟᱱᱟᱜ ᱨᱮ ᱱᱚᱢᱵᱚᱨ ᱥᱴᱟᱢᱯ ᱠᱚ ᱥᱴᱟᱢᱯ ᱟᱵᱚᱱ, ᱵᱚᱱ ᱧᱮᱞ ᱵᱟᱲᱟ ᱟᱠᱟᱫᱟ ᱱᱚᱢᱵᱚᱨ᱾ ᱛᱚ ᱚᱱᱟ ᱪᱮᱫ ᱞᱮᱠᱟ ᱠᱚ ᱱᱚᱢᱵᱚᱨ ᱥᱴᱟᱢᱯᱟ ᱚᱱᱟᱜᱤᱧ ᱩᱫᱩᱜ ᱟᱯᱮ ᱞᱟᱹᱜᱤᱫ, ᱟᱨ ᱚᱱᱟ ᱱᱚᱢᱵᱚᱨ ᱥᱴᱟᱢᱯ ᱢᱮᱥᱤᱱ ᱪᱮᱫ ᱞᱮᱠᱟᱱᱟᱜ ᱠᱟᱱᱟ᱾ ᱪᱚᱞᱚ ᱛᱚᱵᱮ ᱵᱷᱤᱰᱤᱭᱳ ᱵᱚᱱ ᱧᱮᱞ᱾ ᱛᱚᱵᱮ ᱜᱟᱛᱮ ᱠᱚ, ᱱᱚᱜᱼᱚᱭ ᱱᱚᱣᱟ ᱧᱮᱞ ᱛᱟᱵᱚᱱ ᱯᱮ, ᱱᱚᱣᱟ ᱫᱚ ᱱᱚᱢᱵᱚᱨ ᱥᱴᱟᱢᱯ ᱯᱮᱠᱮᱴ ᱠᱟᱱᱟ᱾ ᱱᱚᱣᱟ ᱵᱷᱤᱛᱨᱤ ᱨᱮ ᱱᱚᱢᱵᱚᱨ ᱥᱴᱟᱢᱯ ᱢᱮᱥᱤᱱ ᱢᱮᱱᱟᱜ ᱠᱟᱫᱟ᱾ ᱛᱚ ᱫᱮᱞᱟ ᱵᱚᱱ ᱟᱱᱵᱚᱠᱥᱤᱝ ᱠᱟᱜ ᱞᱮᱜᱮ ᱱᱚᱣᱟ ᱱᱚᱢᱵᱚᱨ ᱥᱴᱟᱢᱯ ᱵᱚᱠᱥ᱾ ᱛᱚ ᱱᱚᱰᱮᱧ ᱱᱚᱣᱟ ᱫᱚ, ᱱᱚᱣᱟ ᱨᱮ ᱪᱮᱫ ᱪᱮᱫ ᱠᱚ ᱢᱮᱱᱟᱜᱼᱟ ᱵᱚᱱ ᱧᱮᱞ ᱞᱮᱜᱮ᱾ ᱡᱚᱛᱚ ᱠᱷᱚᱡ ᱞᱟᱦᱟᱨᱮ ᱱᱚᱜᱼᱚᱭ ᱱᱚᱣᱟ ᱵᱟᱛᱚᱞ ᱨᱮ ᱢᱮᱱᱟᱜ ᱠᱟᱫᱟ ᱥᱤᱭᱟᱭ, ᱡᱟᱦᱟᱸ ᱫᱚ ᱟᱵᱚ ᱥᱴᱟᱢᱯ ᱯᱮᱰ ᱵᱚᱱ ᱧᱮᱞ ᱟᱠᱟᱫ ᱜᱮᱭᱟ, ᱚᱱᱟ ᱡᱟᱦᱟᱸ ᱫᱚ ᱥᱴᱟᱢᱯ ᱵᱚᱱ ᱞᱟᱜᱟᱣᱟ ᱟᱨ ᱵᱚᱱ ᱥᱴᱟᱢᱯ ᱢᱚᱦᱚᱨ ᱵᱚᱱ ᱤᱭᱟᱹᱭᱟ, ᱚᱱᱟ ᱫᱚ ᱥᱤᱭᱟᱭ ᱠᱟᱱᱟ, ᱱᱚᱢᱵᱚᱨ ᱥᱴᱟᱢᱯ ᱨᱮᱭᱟᱜ ᱥᱤᱭᱟᱭ ᱠᱟᱱᱟ᱾ ᱛᱚ ᱱᱚᱣᱟ ᱢᱤᱫ ᱥᱮᱫ ᱨᱤᱧ ᱫᱚᱦᱚ ᱠᱟᱛᱟ ᱵᱚᱱ ᱠᱟᱱᱟ᱾ ᱤᱱᱟᱹ ᱠᱟᱛᱮᱫ ᱱᱚᱰᱮ ᱵᱚᱱ ᱧᱮᱞᱟ, ᱱᱚᱰᱮ ᱢᱤᱫᱴᱮᱱ ᱠᱤᱪ ᱢᱮᱱᱟᱜ ᱠᱟᱫᱟ᱾ ᱱᱚᱣᱟ ᱠᱤᱪ ᱛᱮ ᱫᱚ ᱱᱚᱢᱵᱚᱨ ᱥᱮᱴᱤᱝ ᱦᱩᱭᱩᱜᱼᱟ᱾ ᱛᱚ ᱪᱮᱫ ᱞᱮᱠᱟ ᱥᱮᱴᱤᱝ ᱦᱩᱭᱩᱜᱼᱟ ᱚᱱᱟ ᱦᱚᱸᱧ ᱞᱟᱹᱭ ᱟᱵᱚᱱᱟ᱾ ᱴᱷᱤᱠ ᱜᱮᱭᱟ, ᱱᱚᱣᱟ ᱦᱚᱸ ᱪᱟ ᱢᱤᱫ ᱥᱮᱫ ᱨᱤᱧ ᱫᱚᱦᱚ ᱦᱟᱛᱟᱲ ᱞᱮᱜᱮ᱾ ᱤᱱᱟᱹ ᱠᱟᱛᱮᱫ ᱱᱚᱰᱮ ᱢᱤᱫᱴᱮᱱ ᱮᱠᱥᱴᱨᱟ ᱨᱩᱭ ᱠᱚ ᱮᱢ ᱠᱟᱱᱟ, ᱡᱟᱦᱟᱸ ᱫᱚ ᱱᱚᱣᱟ ᱨᱮ ᱚᱱᱟ ᱥᱤᱭᱟᱭ ᱠᱚ ᱫᱩᱞᱟ ᱟᱨ ᱚᱱᱟ ᱱᱚᱢᱵᱚᱨ ᱱᱚᱣᱟ ᱨᱮ ᱥᱴᱟᱢᱯᱚᱜᱼᱟ᱾ ᱛᱚ ᱫᱮᱞᱟ ᱱᱚᱣᱟ ᱦᱚᱸᱧ ᱫᱚᱦᱚ ᱠᱟᱛᱟ ᱵᱚᱱ ᱞᱮᱜᱮ᱾ ᱤᱱᱟᱹ ᱠᱟᱛᱮᱫ ᱱᱤᱛᱚᱜ ᱟᱥᱚᱞ ᱢᱤᱥᱛᱚᱨ ᱢᱮᱥᱤᱱ ᱵᱚᱱ ᱧᱮᱞᱟ᱾ ᱚᱱᱟ ᱫᱚ ᱠᱟᱱᱟ ᱱᱚᱜᱼᱚ ᱱᱚᱝᱠᱟ, ᱱᱚᱣᱟ ᱱᱚᱢᱵᱚᱨ ᱥᱴᱟᱢᱯ ᱫᱚ ᱱᱚᱜᱼᱚᱭ ᱱᱚᱢᱵᱚᱨ ᱢᱮᱥᱤᱱ, ᱱᱚᱰᱮ ᱜᱮ ᱱᱚᱢᱵᱚᱨ ᱞᱟᱜᱟᱣ ᱦᱚᱣᱟ ᱢᱮᱱᱟᱜ ᱠᱟᱫᱟ᱾ ᱛᱤᱱᱟᱹᱜ ᱠᱷᱚᱡ ᱛᱤᱱᱟᱹᱜ ᱟᱢ ᱡᱟᱛᱱᱟ ᱦᱟᱡᱟᱨ ᱦᱟᱹᱵᱤᱡ ᱱᱚᱢᱵᱚᱨᱮᱢ ᱵᱟᱹᱭᱴᱷᱟᱹᱣᱟ, ᱩᱱᱟᱹᱜ ᱦᱟᱹᱵᱤᱡ ᱜᱮ ᱱᱚᱣᱟ ᱨᱮ ᱱᱚᱢᱵᱚᱨ ᱨᱟᱠᱟᱵᱼᱟ᱾ ᱱᱚᱣᱟ ᱫᱚ ᱱᱚᱝᱠᱟ ᱫᱟᱵᱟᱣ ᱦᱩᱭᱩᱜᱼᱟ ᱟᱨ ᱤᱱᱟᱹ ᱠᱟᱛᱮᱫ ᱱᱚᱢᱵᱚᱨᱚᱜᱼᱟ᱾ ᱛᱚ ᱪᱮᱫ ᱞᱮᱠᱟ ᱱᱚᱢᱵᱚᱨᱚᱜᱼᱟ ᱚᱱᱟ ᱜᱮᱵᱚᱱ ᱧᱮᱞᱟ᱾ ᱪᱷᱚᱴᱤ ᱥᱚᱝᱠᱷᱭᱟ ᱦᱟᱹᱵᱤᱡ ᱢᱮᱱᱟᱜ ᱠᱟᱫᱟ ᱱᱚᱰᱮ, 0 ᱠᱷᱚᱡ᱾ ᱢᱟᱱᱮ ᱢᱤᱫᱴᱮᱱ ᱫᱚ ᱠᱷᱟᱹᱞᱤ 0 ᱨᱮᱭᱟᱜ ᱜᱮ ᱢᱮᱱᱟᱜ ᱠᱟᱫᱟ, ᱟᱨ ᱡᱚᱛᱚ ᱫᱚ 0 ᱠᱷᱚᱡ 9 ᱦᱟᱹᱵᱤᱡ ᱨᱮᱭᱟᱜ ᱯᱟᱸᱪᱴᱤ ᱫᱚ ᱢᱮᱱᱟᱜ ᱠᱟᱫᱟ᱾ ᱛᱚ ᱱᱚᱣᱟ ᱥᱮᱴᱤᱝ ᱦᱩᱭᱩᱜᱼᱟ᱾ ᱛᱚ ᱪᱮᱫ ᱞᱮᱠᱟ ᱥᱮᱴᱤᱝ ᱦᱩᱭᱩᱜᱼᱟ, ᱛᱚ ᱞᱟᱦᱟ ᱨᱮᱵᱚᱱ ᱧᱮᱞ ᱞᱮᱜᱮ᱾ ᱱᱚᱣᱟ ᱡᱟᱦᱟᱸ ᱠᱤᱪ ᱤᱧ ᱞᱟᱹᱭᱮᱫ ᱠᱟᱱ ᱛᱟᱦᱮᱱᱟ, ᱱᱚᱣᱟ ᱠᱤᱪ ᱛᱮ ᱱᱚᱣᱟ ᱱᱚᱢᱵᱚᱨ 0 ᱨᱮᱵᱚᱱ ᱟᱹᱜᱩᱭᱟ᱾ ᱢᱤᱫ ᱱᱟᱠᱷᱟ ᱨᱮᱭᱟᱜ ᱫᱚ 0 ᱨᱮᱵᱚᱱ ᱟᱹᱜᱩᱭᱟ, ᱮᱦᱚᱵ ᱨᱮᱭᱟᱜ ᱥᱚᱝᱠᱷᱭᱟ ᱫᱚ᱾ ᱟᱨ ᱤᱱᱟᱹ ᱠᱟᱛᱮ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ 00 ᱢᱮᱱᱟᱜ ᱠᱟᱫᱟ, ᱟᱨ 1, 2, 3, 4 ᱚᱱᱠᱟ ᱱᱚᱢᱵᱚᱨ ᱢᱮᱱᱟᱜ ᱠᱟᱫᱟ᱾ ᱱᱚᱣᱟ ᱠᱚ ᱥᱮᱴᱤᱝ ᱦᱩᱭᱩᱜᱼᱟ, ᱡᱮᱞᱮᱠᱟ ᱱᱚᱢᱵᱚᱨ ᱟᱵᱚ ᱵᱚᱱ ᱥᱴᱟᱢᱟ᱾ ᱛᱚ ᱚᱱᱟ ᱵᱷᱤᱛᱨᱤ ᱨᱮ ᱢᱤᱫᱴᱮᱱ ᱮᱱᱟᱱ ᱨᱤᱧ ᱩᱫᱩᱜ ᱟᱯᱮᱭᱟ ᱮᱠᱥᱴᱨᱟ, ᱚᱱᱟ ᱨᱩᱭ ᱡᱟᱦᱟᱸ ᱨᱮᱫᱚ ᱚᱸᱰᱮ ᱞᱟᱜᱟᱣ ᱢᱮᱱᱟᱜ ᱠᱟᱫᱟ, ᱚᱱᱟ ᱫᱚ ᱡᱟᱦᱟᱸ ᱨᱮᱫᱚ ᱚᱸᱰᱮ ᱥᱮᱦᱟᱭ ᱠᱚ ᱫᱩᱞᱟ᱾ ᱛᱚ ᱚᱸᱰᱮ ᱱᱚᱜᱼᱚ ᱱᱚᱣᱟ, ᱱᱚᱜᱼᱚᱭ ᱱᱚᱰᱮ ᱵᱚᱱ ᱧᱮᱞ ᱮᱫᱟ, ᱱᱚᱜᱼᱚ ᱱᱚᱣᱟ ᱱᱚᱰᱮ ᱥᱮᱦᱟᱭ ᱞᱟᱜᱟᱜᱼᱟ᱾ ᱵᱟᱨ ᱵᱟᱨ ᱫᱚ ᱵᱟᱝ ᱞᱟᱜᱟᱜᱼᱟ, ᱢᱤᱫ ᱫᱷᱟᱣ ᱜᱮ᱾ ᱟᱫᱚ ᱱᱚᱣᱟ ᱥᱮᱦᱟᱭ ᱫᱩᱞ ᱠᱟᱛᱮ ᱛᱟᱭᱚᱢ ᱛᱮ ᱟᱵᱚ ᱡᱟᱦᱟᱱᱟᱜ ᱵᱩᱠ ᱨᱮ ᱥᱮ ᱡᱟᱦᱟᱱᱟᱜ ᱨᱚᱥᱤᱫ ᱠᱚᱨᱮ ᱵᱚᱱ ᱱᱚᱢᱵᱚᱨ ᱥᱴᱟᱢ ᱵᱚᱱ ᱢᱟᱨᱟᱣ ᱫᱟᱲᱮᱭᱟᱜᱼᱟ᱾ ᱛᱚ ᱪᱮᱫ ᱞᱮᱠᱟ ᱵᱚᱱ ᱱᱚᱢᱵᱚᱨ ᱵᱚᱱ ᱥᱴᱟᱢᱟ, ᱚᱱᱟ ᱜᱮᱵᱚᱱ ᱧᱮᱞ ᱠᱟᱜ ᱞᱮᱜᱮ᱾ ᱚᱱᱟ ᱧᱮᱞ ᱯᱮ, ᱱᱚᱣᱟ ᱨᱚᱥᱤᱫ ᱨᱮ ᱱᱚᱢᱵᱚᱨ ᱞᱟᱜᱟᱣ ᱵᱟᱹᱱᱩᱜᱼᱟ᱾ ᱛᱚ ᱟᱵᱚ ᱱᱚᱢᱵᱚᱨ ᱱᱚᱰᱮ ᱵᱚᱱ ᱞᱟᱜᱟᱣᱟ᱾ ᱛᱚ ᱱᱚᱢᱵᱚᱨ ᱪᱮᱫ ᱞᱮᱠᱟ ᱵᱚᱱ ᱢᱟᱨᱟᱣᱟ? ᱛᱚ ᱱᱚᱣᱟ ᱱᱚᱰᱮ ᱵᱚᱱ ᱫᱚᱦᱚ ᱠᱮᱫᱟ, ᱱᱚᱣᱟ ᱱᱟᱠᱷᱟ ᱨᱮ ᱚᱸᱰᱮ ᱱᱚᱢᱵᱚᱨ ᱥᱴᱟᱢ ᱞᱟᱹᱜᱤᱫ ᱟᱵᱚ ᱱᱚᱰᱮ ᱵᱚᱱ ᱥᱮᱴᱤᱝ ᱠᱮᱫᱟ ᱟᱨ ᱱᱚᱰᱮ ᱵᱚᱱ ᱯᱨᱮᱥᱟ᱾ ᱚᱛᱟ ᱠᱮᱫᱟ ᱵᱚᱱ, ᱱᱚᱰᱮ ᱱᱚᱢᱵᱚᱨ ᱪᱷᱟᱯᱟᱭ ᱦᱩᱭᱱᱟ᱾ ᱧᱮᱞ ᱢᱮ, ᱪᱷᱟᱯᱟᱭᱱᱟ᱾ ᱤᱱᱟᱹ ᱠᱟᱛᱮᱫ ᱱᱚᱰᱮ ᱦᱚᱸ ᱟᱨ ᱢᱤᱫ ᱫᱷᱟᱣ ᱵᱚᱱ ᱤᱭᱟᱹᱭᱟ ᱟᱨ ᱱᱚᱰᱮ ᱢᱤᱫ ᱫᱷᱟᱣ ᱵᱚᱱ ᱠᱞᱤᱠᱟ᱾ ᱛᱚ ᱱᱚᱢᱵᱚᱨ ᱦᱩᱭᱱᱟ, ᱚᱸᱰᱮ ᱵᱚᱱ ᱧᱮᱞ ᱫᱟᱲᱮᱭᱟᱜ ᱠᱟᱱ ᱜᱮᱭᱟ 102᱾ ᱱᱚᱣᱟ 102 ᱦᱟᱹᱵᱤᱡ ᱱᱚᱢᱵᱚᱨ ᱮᱱᱟ, ᱢᱟᱱᱮ 1 ᱠᱷᱚᱱ 102 ᱦᱟᱹᱵᱤᱡ ᱱᱚᱢᱵᱚᱨ ᱫᱟᱲᱮᱭᱟᱜ ᱟᱢ, ᱰᱟᱵᱚᱞ ᱱᱚᱢᱵᱚᱨᱚᱜᱼᱟ᱾ ᱟᱨ ᱫᱷᱟᱣ ᱱᱚᱣᱟ ᱱᱟᱠᱷᱟ ᱨᱮᱵᱚᱱ ᱯᱨᱮᱥ ᱞᱮᱠᱷᱟᱱ ᱨᱟᱸᱜᱟᱣ ᱧᱚᱜ, ᱛᱚ ᱟᱨ ᱫᱷᱟᱣ ᱚᱱᱠᱟ ᱜᱮ ᱯᱨᱮᱥ ᱮᱱᱟ, ᱱᱚᱢᱵᱚᱨ ᱦᱩᱭᱱᱟ᱾ ᱚᱱᱟ ᱱᱟᱠᱷᱟ ᱦᱚᱸ 102 ᱜᱮ ᱯᱨᱮᱥ ᱮᱱᱟ᱾ ᱢᱤᱫᱴᱮᱱ ᱯᱷᱟᱸᱠᱟ ᱡᱟᱭᱜᱟ ᱨᱮᱵᱚᱱ ᱤᱭᱟᱹᱭᱟ, ᱡᱮᱞᱮᱠᱟ ᱱᱚᱣᱟ ᱱᱟᱠᱷᱟ ᱫᱚ ᱯᱷᱟᱸᱠᱟ ᱜᱮᱭᱟ, ᱥᱟᱫᱟ ᱜᱮᱭᱟ, ᱛᱚ ᱱᱚᱰᱮ ᱵᱚᱱ ᱤᱭᱟᱹ ᱤᱫᱤᱭᱟ, ᱥᱴᱟᱢ ᱤᱫᱤᱭᱟᱵᱚᱱ᱾ ᱱᱚᱰᱮ ᱦᱩᱭᱱᱟ, ᱦᱩᱭᱱᱟ, ᱱᱚᱝᱠᱟ ᱨᱟᱠᱟᱵᱼᱟ ᱟᱨ ᱱᱚᱝᱠᱟ ᱵᱚᱱ ᱯᱨᱮᱥ ᱞᱮᱠᱷᱟᱡ ᱜᱮ᱾ ᱛᱚᱵᱮ ᱜᱟᱛᱮ ᱠᱚ, ᱯᱷᱟᱭᱱᱟᱞᱤ ᱟᱯᱮ ᱱᱚᱣᱟ ᱱᱚᱢᱵᱚᱨ ᱥᱴᱟᱢ ᱵᱟᱨᱮ ᱛᱮᱯᱮ ᱵᱟᱲᱟᱭ ᱠᱮᱫᱟ ᱥᱮᱯᱮ ᱧᱮᱞ ᱠᱮᱫᱟ, ᱱᱚᱣᱟ ᱨᱮᱭᱟᱜ ᱰᱮᱢᱳ ᱦᱚᱸᱧ ᱩᱫᱩᱜ ᱟᱫ ᱯᱮᱭᱟ᱾ ᱛᱚ ᱱᱚᱜᱼᱚ ᱱᱚᱣᱟ ᱢᱮᱥᱤᱱ ᱛᱮ ᱱᱚᱢᱵᱚᱨ ᱫᱚ ᱠᱚ ᱥᱴᱟᱢᱯᱟ, ᱱᱚᱢᱵᱚᱨ ᱥᱴᱟᱢᱯ ᱫᱚᱠᱚ ᱢᱟᱨᱟᱣᱟ᱾ ᱛᱚ ᱱᱚᱣᱟ ᱨᱮᱭᱟᱜ ᱫᱟᱢ ᱯᱟᱥᱮᱡ ᱟᱯᱮ ᱯᱮ ᱢᱮᱱᱟ ᱛᱤᱱᱟᱹᱜ ᱫᱟᱢ ᱠᱟᱱᱟ? ᱱᱚᱣᱟ ᱨᱮᱭᱟᱜ ᱫᱟᱢ ᱫᱚ ᱰᱷᱮᱨ ᱜᱮᱭᱟ, ᱠᱚᱢ ᱫᱟᱢ ᱦᱚᱸ ᱢᱮᱱᱟᱜ ᱠᱟᱫᱟ᱾ ᱠᱚᱢ ᱫᱟᱢ ᱨᱮᱫᱚ ᱩᱱᱟᱹᱜ ᱜᱮᱨᱮᱱᱴᱤ ᱵᱟᱹᱱᱩᱜ ᱠᱟᱫᱟ᱾ ᱟᱫᱚ ᱠᱚᱢ ᱫᱟᱢ ᱫᱚ ᱛᱷᱚᱲᱟ ᱫᱤᱱ ᱜᱮ ᱪᱟᱞᱟᱜᱼᱟ᱾ ᱟᱫᱚ ᱤᱧᱤᱧ ᱦᱩᱫᱤᱥ ᱠᱮᱫᱟ ᱡᱮᱢᱚᱱ ᱡᱟᱫᱟ ᱥᱮ ᱡᱟᱫᱟ ᱞᱟᱥᱴᱤᱝ ᱦᱩᱭᱩᱜ, ᱚᱱᱟ ᱤᱭᱟᱹᱛᱮ ᱰᱷᱮᱨ ᱫᱟᱢ ᱜᱮ᱾ ᱛᱚ ᱱᱚᱣᱟ ᱯᱟᱲᱟᱣ ᱠᱟᱱᱟ 1850 ᱴᱟᱠᱟ, ᱱᱚᱣᱟ ᱱᱚᱢᱵᱚᱨ ᱥᱴᱟᱢᱯ ᱨᱮᱭᱟᱜ ᱫᱟᱢ᱾ ᱟᱨ ᱥᱴᱟᱨᱴ ᱢᱮᱱᱟᱜ ᱠᱟᱫᱟ ᱱᱚᱣᱟ 500 ᱠᱷᱚᱡ ᱪᱮᱛᱟᱱ, ᱱᱚᱣᱟ ᱱᱚᱢᱵᱚᱨ ᱥᱴᱟᱢᱯ᱾ ᱱᱚᱣᱟ ᱨᱮᱭᱟᱜ ᱳᱡᱚᱱ ᱢᱮᱱᱟᱜ ᱠᱟᱫᱟ 1 ᱠᱤᱞᱳ 300 ᱜᱨᱟᱢ, ᱱᱚᱣᱟ ᱱᱚᱢᱵᱚᱨ ᱥᱴᱟᱢᱯ ᱨᱮᱭᱟᱜ᱾ ᱛᱚ ᱡᱟᱦᱟᱸᱭ ᱜᱮ ᱱᱚᱝᱠᱟᱱᱟᱜ ᱱᱚᱢᱵᱚᱨ ᱥᱴᱟᱢᱯ ᱟᱯᱮ ᱠᱤᱨᱤᱧ ᱥᱟᱱᱟ ᱯᱮᱭᱟ ᱥᱮ ᱯᱮ ᱢᱮᱱᱫᱟ ᱤᱧ ᱦᱚᱸ ᱱᱚᱝᱠᱟᱱᱟᱜ ᱱᱚᱢᱵᱚᱨ ᱥᱴᱟᱢᱯ ᱤᱧ ᱠᱤᱨᱤᱧᱟ, ᱛᱚ ᱟᱯᱮ ᱯᱮ ᱠᱤᱨᱤᱧ ᱫᱟᱲᱮᱭᱟᱜᱼᱟ᱾ ᱛᱚ ᱚᱱᱞᱟᱭᱤᱱ ᱦᱚᱸᱯᱮ ᱠᱤᱨᱤᱧ ᱫᱟᱲᱮᱭᱟᱜᱼᱟ ᱥᱮ ᱢᱟᱨᱠᱮᱴ ᱨᱮᱦᱚᱸ ᱯᱮ ᱧᱟᱢ ᱜᱮᱭᱟ᱾ ᱦᱟᱹᱴᱭᱟᱹ ᱠᱚᱨᱮ ᱫᱚ ᱱᱚᱝᱠᱟᱱᱟᱜ ᱫᱚ ᱵᱟᱝ ᱧᱟᱢᱚᱜᱼᱟ, ᱱᱚᱣᱟ ᱫᱚ ᱠᱷᱟᱹᱞᱤ ᱵᱟᱡᱟᱨ ᱥᱩᱢᱩᱝ, ᱡᱮᱭᱥᱮ ᱠᱤ ᱯᱟᱹᱠᱩᱲ ᱦᱩᱭᱱᱟ, ᱫᱩᱢᱠᱟ ᱦᱩᱭᱱᱟ, ᱵᱚᱨᱫᱷᱚᱢᱟᱱ ᱦᱩᱭᱱᱟ, ᱱᱚᱞᱜᱟᱹᱴᱤ ᱦᱩᱭᱱᱟ, ᱥᱮ ᱚᱱᱠᱟ ᱡᱟᱦᱟᱸ ᱫᱚ ᱵᱟᱡᱟᱨ ᱮᱨᱤᱭᱟ ᱠᱟᱱᱟ, ᱥᱮ ᱵᱟᱡᱟᱨ ᱨᱮᱜᱮ ᱯᱮ ᱱᱚᱣᱟ ᱠᱚᱫᱚ ᱯᱮ ᱧᱟᱢ ᱫᱟᱲᱮᱭᱟᱜᱼᱟ᱾ ᱛᱚ ᱱᱚᱣᱟ ᱫᱚᱠᱚ ᱢᱮᱛᱟᱜ ᱠᱟᱱᱟ ᱱᱚᱢᱵᱚᱨ ᱥᱴᱟᱢᱯ᱾ ᱛᱚ ᱱᱚᱣᱟ ᱥᱮᱴᱟᱯ ᱛᱮᱦᱮᱧ ᱩᱫᱩᱜ ᱟᱫ ᱯᱮᱭᱟ ᱥᱮᱧ ᱧᱮᱞ ᱦᱚᱪᱚ ᱠᱮᱫ ᱯᱮᱭᱟ ᱱᱚᱣᱟ ᱰᱮᱢᱳ ᱢᱟᱫᱽᱫᱷᱚᱢ ᱛᱮ᱾ ᱟᱨ ᱱᱚᱣᱟ ᱨᱮ ᱡᱩᱫᱤ ᱟᱯᱮ ᱛᱷᱚᱲᱟ ᱢᱚᱡᱽ ᱯᱮ ᱵᱩᱡᱷᱟᱹᱣ ᱠᱮᱫ ᱠᱷᱟᱡ, ᱛᱚ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨ ᱡᱩᱫᱤ ᱥᱮᱭᱟᱨ ᱨᱮᱭᱟᱜ ᱦᱚᱸ ᱢᱚᱱᱮ ᱢᱮᱱᱟᱜ ᱠᱷᱟᱱ ᱫᱚ ᱥᱮᱭᱟᱨ ᱛᱟᱵᱚᱱ ᱯᱮ, ᱡᱮ ᱟᱹᱰᱤ ᱰᱷᱮᱨ ᱦᱚᱲ ᱡᱮᱢᱚᱱ ᱠᱚ ᱵᱟᱲᱟᱭᱟ ᱡᱮ ᱟᱵᱚ ᱦᱚᱸ, ᱤᱧ ᱦᱚᱸ ᱢᱤᱫᱴᱮᱱ ᱥᱟᱱᱛᱟᱲ ᱦᱚᱲ ᱜᱮ, ᱡᱮ ᱱᱚᱣᱟ ᱯᱮᱱᱴᱤᱝ ᱯᱨᱮᱥ ᱮᱦᱚᱵ ᱠᱟᱛᱮᱫ ᱤᱧ ᱤᱧᱟᱹᱜ ᱵᱤᱡᱽᱱᱮᱥ ᱞᱟᱦᱟ ᱥᱮᱫ ᱤᱧ ᱥᱮ ᱞᱟᱹᱴᱩ ᱥᱮᱫ ᱤᱧ ᱠᱩᱨᱩᱢᱩᱴᱩ ᱟᱠᱟᱫᱼᱟ, ᱡᱮ ᱟᱯᱮ ᱥᱟᱯᱳᱨᱴ ᱯᱮ ᱤᱢᱟᱹᱧ ᱠᱷᱟᱡ ᱤᱧ ᱱᱚᱣᱟ ᱵᱤᱡᱽᱱᱮᱥ ᱤᱧ ᱞᱟᱹᱴᱩ ᱫᱟᱲᱮᱭᱟᱜᱼᱟ, ᱥᱮ ᱟᱨ ᱡᱮᱢᱚᱱ ᱤᱧ ᱧᱮᱞᱛᱮ ᱟᱨᱦᱚᱸ ᱟᱵᱚ ᱦᱚᱲ ᱠᱚᱲᱟ ᱡᱮ ᱱᱚᱝᱠᱟᱱᱟᱜ ᱵᱤᱡᱽᱱᱮᱥ ᱡᱮᱢᱚᱱ ᱠᱚ ᱮᱛᱚᱦᱚᱵ ᱫᱟᱲᱮᱭᱟᱜᱼᱟ᱾ ᱛᱚᱵᱮ ᱟᱵᱚ ᱟᱨᱦᱚᱸ ᱫᱷᱤᱨᱮ ᱫᱷᱤᱨᱮ ᱵᱚᱱ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱛᱚ ᱢᱟ ᱛᱚᱵᱮ ᱛᱤᱦᱤᱧ ᱫᱚ ᱤᱱᱠᱟ ᱜᱮ, ᱟᱨᱦᱚᱸ ᱫᱟᱨᱟᱭ ᱵᱷᱤᱰᱤᱭᱳ ᱨᱮ ᱚᱱᱠᱟ ᱜᱮ ᱟᱨᱦᱚᱸ ᱩᱫᱩᱜ ᱟᱯᱮᱭᱟ᱾ ᱢᱟ ᱛᱤᱦᱤᱧ ᱫᱚ ᱱᱮᱸᱰᱮ ᱜᱮ, ᱟᱨ ᱢᱩᱪᱟᱹᱫ ᱨᱮ ᱡᱚᱦᱟᱨ᱾